ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ UG 6 ᱥᱮᱢ 602 ᱥᱟᱱᱛᱟᱞᱤ ᱱᱚᱵᱮᱞ ᱞᱤᱴᱟᱨᱮᱪᱟᱨ ᱠᱷᱚᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱨᱚᱛᱚᱱ ᱫᱚ ᱚᱠᱚᱭ ᱠᱚ ᱟᱛᱮ ᱱᱟᱣᱟ ᱟᱛᱳᱭ ᱵᱮᱱᱟᱣ ᱞᱮᱫᱟ? ᱛᱮᱞᱟ, ᱟᱡ ᱨᱮᱱ ᱠᱟᱹᱢᱤ ᱜᱟᱛᱮ ᱥᱩᱱᱤᱞ, ᱵᱟᱵᱩᱞᱟᱞ, ᱥᱳᱢᱞᱟᱞ, ᱞᱚᱠᱠᱷᱚᱱ, ᱥᱩᱨᱟᱹᱭ ᱟᱨ ᱪᱷᱤᱫᱟᱢ ᱟᱛᱮ ᱱᱟᱣᱟ ᱟᱛᱳᱭ ᱵᱮᱱᱟᱣ ᱞᱮᱫᱟ᱾ ᱵᱟᱹᱨᱩᱵᱮᱰᱟ ᱜᱟᱢᱟᱢ ᱨᱮ ᱚᱠᱟ ᱚᱠᱛᱚ ᱨᱮᱭᱟᱜ ᱚᱠᱚᱭ ᱠᱚᱣᱟᱜ ᱪᱤᱛᱟᱹᱨ ᱥᱟᱵ ᱨᱟᱠᱟᱵ ᱟᱠᱟᱱᱟ? ᱛᱮᱞᱟ, ᱵᱟᱹᱨᱩᱵᱮᱰᱟ ᱨᱮᱫᱚ ᱦᱩᱞ ᱯᱟᱹᱦᱤᱞ ᱥᱟᱱᱛᱟᱞ ᱥᱚᱢᱟᱡᱽ ᱟᱨ ᱥᱟᱱᱛᱟᱞ ᱫᱤᱥᱚᱢ ᱨᱮᱭᱟᱜ ᱮᱠᱮᱱ ᱯᱮᱦᱞᱟᱝ ᱯᱮᱦᱞᱟᱝ ᱦᱟᱞᱚᱛ ᱵᱟᱵᱚᱫ ᱛᱮ ᱚᱞ ᱟᱠᱟᱱᱟ᱾ 1855 ᱠᱷᱚᱱ 56 ᱥᱟᱞ ᱨᱮᱭᱟᱜ ᱦᱩᱞ ᱠᱷᱚᱱ ᱞᱟᱦᱟ ᱛᱮᱭᱟᱜ ᱠᱟᱛᱷᱟ ᱢᱮᱱ ᱠᱟᱛᱮ ᱱᱚᱣᱟ ᱜᱟᱢᱟᱢ ᱫᱚᱭ ᱚᱞ ᱟᱠᱟᱫᱼᱟ᱾ ᱠᱟᱛᱷᱟᱭ ᱵᱤᱨ ᱵᱩᱨᱩ ᱛᱟᱞᱟᱨᱮ ᱥᱟᱹᱨᱩᱜᱚᱰᱟ ᱟᱛᱳ ᱨᱮᱱ ᱵᱟᱹᱨᱩ ᱦᱟᱲᱟᱢ ᱫᱚ ᱟᱠᱚᱣᱟᱜ ᱢᱟᱨᱮ ᱟᱛᱳ ᱥᱟᱹᱨᱩᱜᱚᱰᱟ ᱠᱷᱚᱱ ᱦᱮᱡ ᱠᱟᱛᱮ ᱵᱟᱹᱨᱩᱵᱮᱰᱟ ᱟᱛᱳ ᱫᱚᱭ ᱵᱚᱫᱷᱟᱣ ᱟᱠᱟᱫ ᱛᱟᱦᱮᱸ ᱠᱟᱱᱟ᱾ ᱟᱨ ᱱᱚᱣᱟ ᱫᱚ ᱢᱤᱫᱴᱮᱱ ᱫᱩᱯᱩᱞᱟᱹᱲ ᱨᱮᱭᱟᱜ ᱠᱟᱹᱦᱱᱤ ᱠᱟᱱᱟ᱾ ᱱᱚᱣᱟ ᱨᱮᱱ ᱟᱥᱚᱞ ᱪᱩᱨᱤᱛ ᱫᱚ ᱦᱚᱯᱱᱟ ᱟᱨ ᱥᱟᱹᱣᱨᱤ᱾ ᱦᱚᱯᱱᱟ ᱟᱨ ᱥᱟᱹᱣᱨᱤ ᱚᱠᱟ ᱞᱮᱠᱟ ᱠᱤᱱ ᱧᱟᱯᱟᱢ ᱟᱨ ᱪᱷᱟᱯᱟᱰᱟᱜ ᱠᱟᱱᱟ, ᱚᱱᱟ ᱜᱮ ᱱᱚᱣᱟ ᱨᱮᱭᱟᱜ ᱟᱥᱚᱞ ᱵᱤᱥᱚᱭ ᱵᱚᱥᱛᱩ ᱫᱚ᱾ ᱱᱮᱛᱷᱟᱱᱤᱭᱮᱞ ᱢᱩᱨᱢᱩ ᱫᱚ ᱛᱤᱥ ᱱᱚᱣᱟ ᱫᱷᱩᱲᱤ ᱫᱷᱟᱹᱨᱛᱤ ᱫᱚᱭ ᱵᱟᱹᱜᱤ ᱟᱠᱟᱫᱼᱟ? ᱛᱮᱞᱟ, 1889 ᱥᱟᱞ ᱨᱮᱭᱟᱜ 25ᱮ ᱚᱠᱴᱳᱵᱚᱨ᱾ ᱚᱡᱚᱭ ᱜᱟᱰᱟ ᱰᱷᱤᱯ ᱨᱮ ᱜᱟᱢᱟᱢ ᱨᱮ ᱵᱟᱲᱮ ᱴᱚᱞᱟ ᱟᱹᱛᱩ ᱫᱚ ᱚᱠᱟ ᱞᱮᱠᱟ ᱢᱮᱱᱟᱜᱼᱟ? ᱛᱮᱞᱟ, ᱵᱟᱲᱮ ᱴᱚᱞᱟ ᱟᱹᱛᱩ ᱫᱚ ᱠᱷᱩᱵ ᱢᱟᱨᱟᱝ ᱟᱹᱛᱩ ᱠᱟᱱᱟ᱾ ᱩᱛᱛᱚᱨ ᱫᱚᱠᱷᱤᱱ ᱛᱮ ᱠᱩᱞᱦᱤ ᱫᱚ ᱢᱮᱱᱟᱜᱼᱟᱱ᱾ ᱟᱹᱛᱩ ᱠᱩᱞᱦᱤ ᱛᱮ ᱟᱹᱛᱩᱜ ᱠᱟᱱᱟ ᱚᱡᱚᱭ ᱜᱟᱰᱟ᱾ ᱠᱩᱞᱦᱤ ᱫᱚ ᱵᱚᱨᱟᱵᱚᱨ ᱦᱮᱡ ᱠᱟᱛᱮ ᱚᱡᱚᱭ ᱜᱟᱰᱟ ᱰᱷᱤᱯ ᱨᱮ ᱢᱩᱪᱟᱹᱫ ᱟᱠᱟᱱᱟ᱾ ᱠᱩᱞᱦᱤ ᱢᱩᱪᱟᱹᱫ ᱨᱮᱜᱮ ᱜᱟᱰᱟ ᱜᱷᱟᱴ, ᱚᱱᱟ ᱫᱚ ᱢᱟᱨᱟᱝ ᱜᱷᱟᱴ ᱠᱚ ᱢᱮᱛᱟᱜ ᱠᱟᱱᱟ᱾ ᱚᱸᱰᱮ ᱜᱮ ᱟᱛᱳ ᱨᱮᱱ ᱦᱚᱲ ᱫᱚᱠᱚ ᱩᱢ ᱟᱹᱢᱤᱧᱚᱜᱼᱟ ᱟᱨ ᱠᱤᱪᱨᱤᱡ ᱠᱚ ᱥᱟᱯᱷᱟᱭᱟ᱾ ᱟᱠᱷᱲᱟ ᱵᱩᱨᱩ ᱫᱚ ᱚᱠᱟᱨᱮ ᱢᱮᱱᱟᱜᱼᱟ? ᱵᱟᱹᱨᱩᱵᱮᱰᱟ ᱜᱟᱢᱟᱢ ᱞᱮᱠᱟᱛᱮ ᱞᱟᱹᱭ ᱢᱮ᱾ ᱛᱮᱞᱟ, ᱠᱟᱹᱴᱷᱤᱠᱩᱸᱰ ᱫᱮᱭᱟ ᱠᱟᱛᱮ ᱜᱩᱯᱤᱠᱟᱱᱫᱚᱨ ᱛᱤᱭᱳᱜ ᱛᱤᱭᱳᱜ ᱜᱩᱢᱲᱟ ᱨᱟᱱᱟᱠᱟᱵ ᱞᱮᱸᱜᱟ ᱦᱚᱨ ᱥᱮᱡ ᱢᱤᱫᱴᱮᱱ ᱟᱹᱰᱤ ᱩᱥᱩᱞ ᱵᱩᱨᱩ ᱧᱟᱢᱚᱜᱼᱟ, ᱚᱱᱟᱜᱮ ᱟᱠᱷᱲᱟ ᱵᱩᱨᱩ ᱫᱚ᱾ ᱚᱡᱷᱟ ᱦᱚᱯᱱᱟ ᱫᱚ ᱥᱟᱹᱨᱩᱜᱚᱰᱟ ᱨᱮ ᱚᱠᱚᱭ ᱴᱷᱮᱱ ᱯᱩᱭᱞᱩ ᱥᱟᱵ ᱚᱪᱚ ᱞᱮᱱᱟᱭ? ᱛᱮᱞᱟ, ᱥᱟᱹᱣᱨᱤ ᱨᱮᱱ ᱜᱟᱛᱮ ᱠᱩᱲᱤ ᱠᱟᱫᱽᱱᱤ ᱴᱷᱮᱱ᱾ ᱥᱟᱹᱨᱩᱜᱚᱰᱟ ᱟᱛᱳ ᱨᱮᱱ ᱵᱟᱹᱨᱩ ᱦᱟᱲᱟᱢ ᱥᱟᱨᱮᱡ ᱜᱩᱥᱴᱤ ᱚᱠᱚᱭᱟᱜ ᱵᱟᱯᱞᱟ ᱛᱟᱦᱮᱸ ᱠᱟᱱᱟ? ᱛᱮᱞᱟ, ᱵᱟᱹᱨᱩ ᱦᱟᱲᱟᱢ ᱨᱮᱱ ᱵᱚᱠᱚᱛ ᱛᱮᱫ ᱨᱮᱱ ᱜᱚᱲᱚᱢ ᱛᱮᱫ ᱨᱮᱱ ᱦᱩᱰᱤᱧ ᱩᱛᱟᱹᱨᱤᱡ ᱦᱚᱯᱚᱱ ᱮᱨᱟᱛ ᱟᱜ ᱵᱟᱯᱞᱟ ᱛᱟᱦᱮᱸ ᱠᱟᱱᱟ᱾ ᱦᱚᱯᱱᱟ ᱟᱨ ᱥᱟᱹᱣᱨᱤᱭᱟᱜ ᱯᱩᱭᱞᱩ ᱧᱮᱯᱮᱞ ᱫᱚ ᱚᱠᱟᱨᱮ ᱦᱩᱭ ᱞᱮᱱ ᱛᱟᱹᱠᱤᱱᱟ? ᱛᱮᱞᱟ, ᱵᱟᱹᱨᱩ ᱦᱟᱲᱟᱢ ᱨᱮᱱ ᱵᱚᱠᱚᱛ ᱛᱮᱫ ᱨᱮᱱ ᱜᱚᱲᱚᱢ ᱛᱮᱫ ᱨᱮᱱ ᱦᱩᱰᱤᱧᱤᱡ ᱦᱚᱯᱚᱱ ᱮᱨᱟ ᱟᱜ ᱵᱟᱯᱞᱟ ᱨᱮ ᱦᱚᱯᱱᱟ ᱦᱚᱸ ᱟᱡ ᱨᱮᱱ ᱜᱚ ᱵᱟᱵᱟ ᱥᱟᱶᱛᱮ ᱥᱟᱹᱨᱩᱜᱚᱰᱟ ᱛᱮᱭ ᱥᱮᱱ ᱞᱮᱱᱟ᱾ ᱩᱱᱨᱮ ᱵᱟᱯᱞᱟ ᱚᱲᱟᱜ ᱨᱮ ᱦᱚᱯᱱᱟ ᱟᱨ ᱥᱟᱹᱣᱨᱤ ᱫᱚ ᱯᱷᱟᱨᱟᱠ ᱠᱷᱚᱱ ᱜᱮᱠᱤᱱ ᱵᱮᱯᱮᱜᱮᱫ ᱵᱟᱲᱟᱭᱟᱱ ᱨᱮᱦᱚᱸ ᱯᱤᱨᱤᱛᱚ ᱢᱚᱱ ᱫᱚ ᱞᱟᱲ ᱱᱟᱹᱲᱤ ᱵᱟᱸᱫᱚ ᱱᱟᱹᱲᱤᱭᱮᱱ ᱛᱟᱹᱠᱤᱱᱟ᱾ ᱨᱚᱛᱚᱱ ᱛᱟᱠᱚ ᱫᱚ ᱛᱤᱱᱟᱹᱜ ᱵᱚᱭᱦᱟᱜ ᱟᱠᱚ? ᱛᱮᱞᱟ, ᱢᱚᱬᱮ ᱵᱚᱭᱦᱟ, ᱡᱚᱛᱚᱱ, ᱨᱚᱛᱚᱱ, ᱢᱚᱛᱷᱚᱱ, ᱡᱚᱞᱚᱱ ᱟᱨ ᱫᱩᱞᱤ᱾ ᱵᱟᱦᱟ ᱟᱡ ᱟᱯᱟᱛ ᱫᱚ ᱪᱮᱞᱮ ᱟᱭᱟ? ᱛᱮᱞᱟ, ᱵᱤᱴᱤ᱾ ᱦᱚᱯᱱᱟ ᱨᱮᱱ ᱜᱟᱛᱮ ᱠᱚᱲᱟ ᱫᱚ ᱪᱮᱞᱮ ᱟᱭᱟ? ᱛᱮᱞᱟ, ᱯᱷᱟᱛᱮ ᱧᱩᱛᱩᱢ ᱛᱟᱭ, ᱫᱟᱫᱟ ᱟᱭᱟᱭ᱾ ᱫᱩᱞᱤᱭᱟᱹ ᱯᱟᱲᱟ ᱨᱮᱱ ᱰᱮᱞᱤ ᱯᱮᱥᱮᱧᱡᱟᱨ ᱫᱚ ᱚᱠᱚᱭ ᱠᱟᱱᱟᱭ? ᱛᱮᱞᱟ, ᱦᱟᱹᱲᱤᱨᱟᱢ ᱵᱮᱥᱨᱟ ᱠᱟᱱᱟᱭ᱾ ᱦᱟᱹᱲᱤᱨᱟᱢ ᱡᱚᱢᱟᱜ ᱮ ᱧᱟᱢ ᱟᱨ ᱵᱟᱭ ᱧᱟᱢ, ᱫᱤᱱᱟᱹᱢ ᱪᱩᱣᱟᱹ ᱯᱟᱹᱣᱨᱟᱹ ᱫᱚᱭ ᱧᱩᱭ ᱜᱮᱭᱟ᱾ ᱫᱤᱱᱟᱹᱢ ᱥᱤᱸᱜᱟᱹᱲ ᱠᱷᱟᱱ ᱜᱮ ᱫᱩᱞᱤᱭᱟᱹ ᱯᱟᱲᱟ ᱨᱮᱱᱟᱜ ᱯᱟᱹᱣᱨᱟᱹ ᱵᱷᱟᱹᱴᱤ ᱫᱚᱭ ᱦᱤᱨᱤ ᱜᱮᱭᱟ᱾ ᱞᱟᱸᱫᱟ ᱜᱟᱱᱚᱜ ᱦᱚᱲ ᱫᱚ ᱛᱟᱢᱟᱥᱟ ᱠᱟᱛᱮ ᱠᱚ ᱢᱮᱛᱟᱭᱟ ᱫᱩᱞᱤᱭᱟᱹ ᱯᱟᱲᱟ ᱨᱮᱱ ᱰᱮᱞᱤ ᱯᱮᱥᱮᱧᱡᱟᱨ᱾ ᱵᱳᱫᱽᱫᱤᱱᱟᱛᱷ ᱥᱚᱨᱮᱱ ᱨᱮᱱ ᱛᱤᱱᱟᱹᱜ ᱦᱚᱯᱚᱱ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱚᱞ ᱢᱮ᱾ ᱛᱮᱞᱟ, ᱢᱚᱬᱮ ᱜᱚᱴᱟᱝ᱾ ᱛᱮᱞᱟ, ᱡᱚᱛᱚᱱ, ᱨᱚᱛᱚᱱ, ᱢᱚᱛᱷᱚᱱ, ᱡᱚᱞᱚᱱ ᱟᱨ ᱫᱩᱞᱤ᱾ ᱛᱤᱱᱟᱹᱜ ᱫᱤᱱ ᱤᱧ ᱵᱟᱧᱪᱟᱜᱼᱟ, ᱩᱱᱟᱹᱜ ᱫᱤᱱ ᱜᱮᱧ ᱥᱮᱪᱮᱫᱟ᱾ ᱥᱮᱪᱮᱫ ᱨᱮᱱᱟᱜ ᱢᱩᱪᱟᱹᱫ ᱵᱟᱹᱱᱩᱜᱼᱟᱱ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱥᱨᱤ ᱨᱟᱢᱠᱨᱤᱥᱱᱚ ᱯᱚᱨᱚᱢᱦᱚᱝᱥᱚ ᱫᱮᱵᱟᱜ ᱢᱮᱱ ᱠᱟᱛᱷᱟ ᱠᱟᱱᱟ᱾ ᱵᱤᱡᱚᱱ ᱫᱚ ᱚᱠᱟᱨᱮ ᱠᱟᱹᱢᱤ ᱠᱟᱱ ᱛᱟᱦᱮᱸ ᱠᱟᱱᱟ? ᱛᱮᱞᱟ, ᱵᱤᱡᱚᱱ ᱫᱚ ᱨᱳᱦᱚᱱᱯᱩᱨ ᱨᱮ ᱯᱳᱥᱴ ᱟᱨ ᱴᱮᱞᱤᱜᱨᱟᱯᱷ ᱚᱯᱷᱤᱥ ᱨᱮᱱ ᱯᱳᱥᱴ ᱢᱟᱥᱴᱟᱨ ᱠᱟᱱᱟᱭ᱾ ᱫᱤᱥᱚᱢ ᱯᱷᱩᱨᱜᱟᱹᱞ ᱢᱟᱲᱟᱝ ᱨᱮᱱ ᱜᱟᱢᱟᱢᱤᱭᱟᱹᱣᱟᱜ ᱧᱩᱛᱩᱢ ᱚᱞ ᱢᱮ᱾ ᱛᱮᱞᱟ, ᱵᱷᱚᱜᱚᱵᱚᱛ ᱢᱩᱨᱢᱩ ᱴᱷᱟᱹᱠᱩᱨ᱾ ᱢᱳᱦᱚᱱ ᱯᱟᱨᱜᱟᱱᱟ ᱨᱮᱱ ᱛᱤᱱᱟᱹᱜ ᱜᱤᱫᱽᱨᱟᱹ ᱠᱚ ᱛᱟᱦᱮᱸ ᱠᱟᱱ ᱛᱟᱭᱟ? ᱛᱮᱞᱟ, ᱵᱟᱨᱭᱟ, ᱵᱟᱦᱟ ᱟᱨ ᱵᱤᱨᱟᱢ᱾ ᱥᱟᱹᱨᱩᱜᱚᱰᱟ ᱫᱚ ᱚᱠᱚᱭ ᱛᱟᱠᱚᱣᱟᱜ ᱟᱛᱳ ᱛᱟᱦᱮᱸ ᱠᱟᱱᱟ? ᱛᱮᱞᱟ, ᱥᱟᱹᱣᱨᱤ ᱛᱟᱠᱚᱣᱟᱜ᱾ ᱨᱚᱛᱚᱱ ᱛᱟᱠᱚ ᱪᱮᱫ ᱧᱩᱛᱩᱢ ᱛᱮ ᱟᱥᱨᱚᱢ ᱠᱚ ᱵᱮᱱᱟᱣ ᱞᱮᱫ ᱛᱟᱦᱮᱸ ᱠᱟᱱᱟ? ᱛᱮᱞᱟ, ᱡᱚᱛᱚᱱ ᱥᱚᱨᱮᱱ ᱴᱩᱣᱟᱹᱨ ᱟᱥᱨᱚᱢ᱾ ᱵᱟᱨᱩᱵᱮᱰᱟ ᱟᱹᱛᱩ ᱵᱚᱫᱷᱟᱣ ᱨᱮᱭᱟᱜ ᱚᱡᱮ ᱠᱤᱱ ᱫᱚ ᱪᱮᱫ ᱛᱟᱦᱮᱸ ᱠᱟᱱᱟ? ᱛᱮᱞᱟ, ᱞᱟᱹᱭᱟᱠᱚ ᱠᱟᱛᱷᱟᱭ ᱵᱟᱝᱢᱟ ᱡᱩᱜᱽ ᱦᱤᱞᱳᱜ ᱨᱮᱱ ᱢᱟᱹᱡᱷᱤ ᱦᱟᱲᱟᱢ ᱠᱚᱨᱮᱱ ᱟᱹᱛ ᱯᱩᱨᱠᱷᱟᱹ ᱚᱠᱚᱭ ᱱᱚᱣᱟ ᱟᱛᱳᱭ ᱵᱚᱫᱷᱟᱣ ᱞᱮᱫ, ᱩᱱᱤ ᱫᱚ ᱟᱭᱟᱜ ᱢᱟᱨᱮ ᱟᱛᱳ ᱫᱟᱹᱠᱷᱤᱱ ᱥᱮᱱᱟᱜ ᱵᱩᱨᱩ ᱚᱱ ᱯᱟᱨᱚᱢ ᱨᱮ ᱚᱠᱟ ᱛᱮᱪᱚ ᱪᱟᱞᱟᱜ ᱠᱟᱱ ᱡᱚᱠᱷᱮᱡ ᱟᱥᱨᱟᱲ ᱵᱟᱹᱨᱩ ᱵᱩᱴᱟᱹ ᱨᱮᱭ ᱫᱩᱲᱩᱵ ᱡᱤᱨᱟᱹᱣ ᱞᱮᱱᱟ᱾ ᱡᱷᱟᱨᱱᱟ ᱫᱟᱜ ᱧᱩ ᱠᱟᱛᱮ ᱱᱟᱥᱮ ᱡᱤᱨᱟᱹᱣ ᱧᱚᱜ ᱚᱱᱟ ᱵᱟᱹᱨᱩ ᱫᱟᱨᱮ ᱨᱮᱭ ᱴᱮᱸᱰᱟᱨ ᱞᱮᱱ ᱫᱚ ᱡᱷᱩᱯ ᱢᱟᱨᱛᱮ ᱡᱟᱹᱯᱤᱫ ᱜᱚᱫ ᱠᱮᱫ᱾ ᱠᱩᱠᱢᱩ ᱛᱮᱭ ᱧᱮᱞ ᱮᱫᱟ ᱢᱤᱫᱴᱮᱱ ᱠᱚᱲᱟ ᱵᱤᱞᱟᱹᱱ ᱵᱟᱹᱭᱦᱟᱹᱲ ᱠᱷᱮᱛ ᱨᱮ ᱦᱳᱲᱳ ᱜᱮᱞᱮ ᱟᱠᱟᱱ ᱦᱚᱭᱛᱮ ᱨᱟᱹᱥᱠᱟᱹ ᱜᱮ ᱠᱮᱫᱮᱡ ᱠᱮᱫᱮᱡ ᱦᱤᱞᱟᱹᱜ ᱠᱟᱱᱟ᱾ ᱵᱟᱲᱜᱮ ᱨᱮ ᱢᱟᱫ ᱞᱟᱴᱠᱟ ᱞᱮᱠᱟ ᱡᱚᱱᱰᱨᱟ ᱫᱟᱨᱮ ᱯᱮ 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 ᱯᱩᱱ ᱜᱚᱴᱮᱡ ᱠᱟᱛᱮ ᱢᱚᱴᱟ ᱯᱷᱚᱴ, ᱛᱩᱲᱤ ᱛᱤᱞᱢᱤᱧ ᱮᱢᱟᱱ ᱡᱚᱛᱚᱣᱟᱜ ᱚᱱᱟ ᱟᱱᱟᱡᱽ ᱜᱮ ᱵᱩᱜᱤᱛᱮ ᱫᱟᱨᱮ ᱟᱠᱟᱱ ᱦᱚᱭ ᱟᱠᱟᱱ ᱦᱚᱭ ᱛᱮ ᱮᱸᱜᱚᱫ ᱮᱸᱜᱚᱫ ᱛᱮ ᱰᱚᱵᱚᱜ ᱟᱭ ᱠᱟᱱ ᱞᱮᱠᱟ᱾ ᱮᱵᱷᱮᱱ ᱜᱚᱫ ᱮᱱᱟᱭ, ᱫᱩᱨ ᱨᱮ, ᱚᱠᱟ ᱞᱮᱠᱟ ᱠᱩᱠᱢᱩ ᱵᱟᱝ ᱭᱟ᱾ ᱢᱚᱱᱮ ᱨᱮᱭ ᱦᱩᱫᱤᱥ ᱠᱮᱫᱟ, ᱱᱚᱣᱟ ᱡᱟᱭᱜᱟ ᱫᱚ ᱠᱷᱟᱹᱴᱤ ᱜᱮ ᱟᱹᱰᱤ ᱨᱟᱥ ᱟᱱᱟ᱾ ᱱᱚᱰᱮ ᱟᱛᱳ ᱵᱟᱸᱫᱷᱟᱣ ᱞᱮᱠᱷᱟᱱ ᱚᱱᱟ ᱫᱚ ᱠᱷᱩᱵ ᱞᱮᱠᱟ ᱵᱚᱨᱠᱮᱛᱚᱜᱼᱟ᱾ ᱱᱚᱰᱮ ᱫᱚ ᱩᱱᱤ ᱠᱷᱟᱹᱴᱤ ᱜᱮ ᱟᱛᱳᱭ ᱵᱟᱸᱫᱷᱟᱣᱟ᱾ ᱱᱚᱣᱟ ᱞᱮᱠᱟ ᱢᱚᱱ ᱜᱚᱴᱟ ᱢᱩᱨᱩᱠ ᱠᱟᱛᱮ ᱚᱸᱰᱮ ᱠᱷᱚᱱ ᱫᱚᱭ ᱵᱮᱨᱮᱫ ᱮᱱᱟ᱾ ᱵᱟᱹᱨᱩ ᱵᱮᱰᱟ ᱟᱛᱳ ᱵᱟᱸᱫᱷᱟᱣ ᱨᱮᱭᱟᱜ ᱫᱚ ᱟᱨ ᱢᱤᱫᱴᱮᱱ ᱚᱡᱮ ᱛᱟᱦᱮᱸ ᱠᱟᱱᱟ᱾ ᱠᱟᱛᱷᱟᱭ ᱩᱱᱤ ᱦᱟᱲᱟᱢ ᱦᱚᱲ ᱜᱮ, ᱧᱩᱛᱩᱢ ᱛᱟᱭ ᱫᱚ ᱵᱟᱹᱨᱩ ᱦᱟᱲᱟᱢ ᱜᱮ, ᱢᱟᱨᱮ ᱟᱛᱳ ᱥᱟᱹᱨᱩ ᱜᱚᱰᱟ ᱨᱮᱱ ᱠᱟᱹᱨᱩ ᱦᱟᱲᱟᱢ ᱥᱚᱸᱜᱮ ᱟᱹᱰᱤ ᱢᱟᱨᱟᱝ ᱜᱩᱥᱴᱤ ᱜᱩᱥᱴᱤ ᱵᱟᱫᱚᱫ ᱛᱤᱥ ᱥᱮᱫᱟᱭ ᱠᱷᱚᱱ ᱪᱚᱝ ᱪᱟᱞᱟᱣ ᱦᱤᱡᱩᱜ ᱠᱟᱱ ᱛᱟᱦᱮᱸᱫ᱾ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱ ᱛᱟᱦᱮᱸ ᱠᱟᱱᱟ᱾ ᱵᱟᱹᱨᱩ ᱦᱟᱲᱟᱢ ᱟᱨ ᱠᱟᱹᱨᱩ ᱦᱟᱲᱟᱢ ᱯᱟᱹᱨᱤᱥ ᱵᱷᱮᱜᱟᱨ ᱵᱷᱮᱜᱟᱨ ᱛᱟᱹᱠᱤᱱ ᱜᱮ ᱢᱩᱨᱢᱩ ᱟᱨ ᱠᱤᱥᱠᱩ᱾ ᱥᱟᱹᱨᱩ ᱜᱚᱰᱟ ᱟᱛᱳ ᱫᱮᱱᱮ ᱵᱟᱱᱟᱨ ᱠᱩᱞᱦᱤ ᱢᱩᱱᱩᱪᱟᱹᱫ ᱨᱮ ᱫᱟᱨᱟ ᱦᱟᱨᱟ ᱚᱲᱟᱜ ᱛᱟᱦᱮᱸ ᱠᱟᱱ ᱛᱟᱹᱠᱤᱱᱟ ᱮᱠᱞᱟᱭ ᱮᱠ᱾ ᱢᱤᱫ ᱡᱟᱭᱜᱟ ᱨᱮ ᱥᱩᱞᱩᱠ ᱛᱮ ᱛᱟᱦᱮᱱ ᱚᱦᱚ ᱦᱚᱭ ᱫᱟᱲᱮ ᱞᱮᱱᱟ᱾ ᱱᱚᱣᱟ ᱦᱩᱫᱤᱥ ᱠᱟᱛᱮ ᱵᱟᱹᱨᱩ ᱦᱟᱲᱟᱢ ᱫᱚ ᱥᱟᱺᱜᱤᱧ ᱨᱮ ᱱᱚᱣᱟ ᱵᱟᱹᱨᱩ ᱵᱮᱰᱟ ᱟᱛᱳᱭ ᱵᱟᱸᱫᱷᱟᱣ ᱞᱮᱫᱟ᱾ ᱜᱟᱢᱟᱢᱤᱭᱟᱹ ᱥᱚᱢᱟᱭ ᱠᱤᱥᱠᱩᱣᱟᱜ ᱡᱟᱱᱟᱢ ᱟᱛᱳ ᱫᱚ ᱚᱠᱟᱨᱮ? ᱛᱮᱞᱟ, ᱯᱚᱥᱪᱤᱢ ᱵᱟᱝᱞᱟ ᱨᱮᱭᱟᱜ ᱵᱚᱨᱫᱷᱚᱢᱟᱱ ᱡᱮᱞᱟ ᱯᱟᱲᱟᱛᱚᱞ ᱰᱟᱠᱵᱷᱚᱨ ᱨᱮᱱᱟᱜ ᱵᱚᱥᱚᱱᱛᱚᱯᱩᱨ ᱨᱮ᱾ ᱟᱠᱷᱲᱟ ᱵᱩᱨᱩ ᱫᱚ ᱚᱠᱟ ᱜᱟᱢᱟᱢ ᱨᱮ ᱢᱮᱱᱟᱜᱼᱟ? ᱛᱮᱞᱟ, ᱵᱟᱹᱨᱩ ᱵᱮᱰᱟ ᱜᱟᱢᱟᱢ ᱨᱮ᱾ ᱨᱟᱱᱤ ᱫᱚ ᱚᱠᱟ ᱜᱟᱢᱟᱢ ᱨᱮᱱ ᱪᱩᱨᱤᱛ ᱠᱟᱱᱟᱭ? ᱛᱮᱞᱟ, ᱚᱡᱚᱭ ᱜᱟᱰᱟ ᱰᱷᱤᱯ ᱜᱟᱢᱟᱢ ᱨᱮᱱ ᱪᱩᱨᱤᱛ ᱠᱟᱱᱟᱭ᱾ ᱡᱚᱜᱚᱱ ᱢᱩᱱᱥᱤ ᱦᱚᱯᱚᱱ ᱫᱚ ᱛᱤᱱᱟᱹᱜ ᱠᱚ ᱛᱟᱦᱮᱸ ᱠᱟᱱᱟ? ᱛᱮᱞᱟ, ᱯᱮᱭᱟ ᱠᱚ ᱛᱟᱦᱮᱸ ᱠᱟᱱᱟ, ᱨᱟᱭᱥᱮᱱ, ᱨᱟᱱᱤ ᱟᱨ ᱥᱚᱵᱟᱱ᱾ ᱠᱷᱮᱨᱣᱟᱞ ᱥᱟᱶᱛᱟ ᱨᱮ ᱨᱚᱛᱚᱱ ᱜᱟᱢᱟᱢ ᱯᱩᱛᱷᱤ ᱫᱚ ᱛᱤᱱᱟᱹᱜ ᱦᱟᱹᱴᱤᱧ ᱛᱮ ᱩᱫᱩᱜ ᱥᱚᱫᱚᱨ ᱟᱠᱟᱱᱟ? ᱛᱮᱞᱟ, ᱵᱟᱨ ᱦᱟᱹᱴᱤᱧ ᱛᱮ᱾ ᱨᱟᱭᱥᱮᱱ ᱨᱮᱱ ᱜᱟᱛᱮ ᱫᱚ ᱚᱠᱚᱭᱮ ᱛᱟᱦᱮᱸ ᱠᱟᱱᱟ? ᱛᱮᱞᱟ, ᱥᱩᱯᱷᱚᱞᱮ ᱛᱟᱦᱮᱸ ᱠᱟᱱᱟ᱾ ᱢᱟᱭᱱᱚ ᱡᱟᱶᱟᱭ ᱚᱲᱟᱜ ᱨᱮᱭᱟᱜ ᱥᱟᱛᱷᱟᱣ ᱫᱩᱠ ᱫᱚ ᱚᱠᱚᱭ ᱚᱠᱟᱨᱮ ᱞᱟᱹᱭᱟᱭ ᱠᱟᱱᱟᱭ? ᱛᱮᱞᱟ, ᱨᱟᱭᱥᱮᱱᱮ ᱞᱟᱹᱭᱟᱭ ᱠᱟᱱᱟᱭ, ᱨᱮᱞ ᱞᱟᱭᱤᱱ ᱥᱟᱦᱟᱨᱮ ᱵᱟᱲᱮ ᱫᱟᱨᱮ ᱵᱩᱴᱟᱹᱨᱮ ᱞᱟᱹᱭᱟᱭ ᱠᱟᱱᱟᱭ᱾ ᱵᱟᱹᱨᱩ ᱵᱮᱰᱟ ᱟᱛᱳ ᱨᱮᱱ ᱢᱟᱹᱡᱷᱤᱭᱟᱜ ᱧᱩᱛᱩᱢ ᱫᱚ ᱛᱟᱭ ᱪᱮᱫ ᱟᱨ ᱛᱤᱱᱟᱹᱜ ᱜᱤᱫᱽᱨᱟᱹ ᱠᱚ ᱛᱟᱦᱮᱸ ᱠᱟᱱ ᱛᱟᱭᱟ? ᱛᱮᱞᱟ, ᱧᱩᱛᱩᱢ ᱫᱚ ᱛᱟᱭ ᱢᱟᱛᱞᱟ ᱦᱟᱲᱟᱢ᱾ ᱩᱱᱤ ᱨᱮᱱ ᱫᱚ ᱵᱟᱨᱭᱟ ᱠᱚᱲᱟ ᱠᱤᱱ ᱛᱟᱦᱮᱸ ᱠᱟᱱᱟ, ᱥᱩᱯᱷᱚᱞ ᱟᱨ ᱵᱟᱵᱞᱩ᱾ ᱵᱟᱨᱭᱟ ᱦᱚᱯᱚᱱ ᱮᱨᱟ ᱦᱚᱸᱠᱤᱱ ᱛᱟᱦᱮᱸ ᱠᱟᱱᱟ, ᱢᱤᱫ ᱫᱚ ᱡᱟᱶᱟᱭᱤᱡ ᱟᱨ ᱢᱤᱫ ᱫᱚᱠᱚ ᱴᱷᱟᱶᱮ ᱞᱟᱹᱜᱤᱫ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾